ᱦᱮᱞᱳ ᱯᱷᱨᱮᱱᱰᱥ, ᱡᱚᱛᱚ ᱠᱚ ᱡᱚᱦᱟᱨ᱾ ᱢᱟᱭ ᱥᱟᱯᱳᱨᱴ ᱭᱩᱴᱩᱵ ᱪᱮᱱᱮᱞ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧᱟᱜ ᱵᱷᱤᱰᱤᱭᱳ ᱨᱮᱫᱚ ᱵᱚᱱ ᱵᱟᱲᱟᱭᱟ ᱵᱩᱨᱡᱽ ᱠᱷᱟᱞᱤᱯᱷᱟ ᱠᱮ ᱵᱟᱨᱮ ᱛᱮ᱾ ᱛᱚ ᱫᱮᱞᱟ ᱵᱚᱱ ᱮᱛᱚᱦᱚᱵ ᱞᱮᱜᱮ᱾ ᱛᱚ ᱯᱷᱨᱮᱱᱰᱥ, ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱵᱩᱨᱡᱽ ᱠᱷᱟᱞᱤᱯᱷᱟ ᱚᱠᱟ ᱨᱮ ᱢᱮᱱᱟᱜᱼᱟ᱾ ᱛᱚ ᱥᱟᱱᱟᱢ ᱠᱷᱚᱱ ᱞᱟᱦᱟ ᱨᱮ ᱵᱟᱲᱟᱭᱟᱵᱚᱱ ᱠᱤ ᱵᱩᱨᱡᱽ ᱠᱷᱟᱞᱤᱯᱷᱟ ᱫᱚ ᱢᱮᱱᱟᱜᱼᱟ ᱫᱩᱵᱟᱭ ᱨᱮ᱾ ᱵᱩᱨᱡᱽ ᱠᱷᱟᱞᱤᱯᱷᱟ ᱨᱮᱭᱟᱜ ᱩᱸᱪᱟᱭ ᱢᱚᱛᱞᱚᱵ ᱦᱟᱭᱤᱴ ᱨᱮᱭᱟᱜ ᱵᱚᱱ ᱠᱟᱛᱷᱟᱭ ᱠᱷᱟᱡ ᱛᱚ 828 ᱢᱤᱴᱟᱨ, ᱭᱟᱱᱤ 2716 ᱯᱷᱩᱴ ᱢᱮᱱᱟᱜᱼᱟ᱾ ᱭᱟᱱᱤ ᱱᱚᱣᱟ ᱢᱮᱱ ᱜᱟᱱᱚᱜᱼᱟ ᱠᱤ ᱮᱯᱷᱤᱞ ᱴᱟᱣᱟᱨ ᱠᱷᱚᱱ ᱠᱟᱨᱤᱵ ᱛᱤᱱ ᱜᱩᱱᱟ ᱵᱟᱲᱟ ᱢᱮᱱᱟᱜᱼᱟ, ᱢᱚᱛᱞᱚᱵ ᱰᱚᱲᱚ ᱢᱮᱱᱟᱜᱼᱟ᱾ ᱟᱨ ᱵᱚᱱ ᱠᱟᱛᱷᱟᱭᱟ ᱱᱚᱣᱟ ᱵᱟᱱᱟᱣ ᱞᱟᱹᱜᱤᱫ ᱛᱮ 1 ᱞᱟᱠᱷ ᱦᱟᱹᱛᱤ ᱵᱟᱨᱟᱵᱟᱨᱤ ᱠᱚᱝᱠᱨᱤᱴ ᱟᱨ ᱯᱟᱸᱪ 380 ᱦᱟᱣᱟᱭ ᱡᱟᱦᱟᱡᱽ ᱨᱮ ᱡᱟᱦᱟᱸ ᱛᱤᱱᱟᱹᱜ ᱮᱞᱢᱩᱱᱤᱭᱟᱢ ᱞᱟᱜᱟᱣ ᱠᱟᱱᱟ, ᱵᱩᱨᱡᱽ ᱠᱷᱟᱞᱤᱯᱷᱟ ᱵᱟᱱᱟᱣ ᱨᱮ ᱤᱱᱟᱹᱜ ᱜᱮ ᱮᱞᱢᱩᱱᱤᱭᱟᱢ ᱞᱟᱜᱟᱣ ᱠᱟᱱᱟ᱾ ᱛᱚ ᱟᱯᱮ ᱡᱚᱛᱚ ᱯᱮ ᱧᱮᱞ ᱫᱟᱲᱮᱭᱟᱜᱼᱟ ᱱᱚᱣᱟ ᱵᱷᱤᱰᱤᱭᱳ ᱨᱮ ᱟᱨ ᱯᱮ ᱵᱟᱲᱟᱭ ᱫᱟᱲᱮᱭᱟᱜᱼᱟ ᱠᱤ ᱵᱩᱨᱡᱽ ᱠᱷᱟᱞᱤᱯᱷᱟ ᱟᱹᱠᱷᱤᱨ ᱚᱠᱟ ᱞᱮᱠᱟ ᱧᱮᱞᱚᱜ ᱠᱟᱱᱟ᱾ ᱟᱨ ᱵᱚᱱ ᱵᱟᱲᱟᱭᱟ ᱠᱤ ᱵᱩᱨᱡᱽ ᱠᱷᱟᱞᱤᱯᱷᱟ ᱠᱮ ᱵᱟᱨᱮ ᱛᱮ ᱟᱨᱦᱚᱸ ᱚᱱᱠᱟᱱᱟᱜ ᱛᱚᱛᱛᱷᱚ ᱢᱮᱱᱟᱜᱼᱟ ᱡᱟᱦᱟᱸ ᱫᱚ ᱵᱟᱲᱟᱭ ᱟᱹᱰᱤ ᱞᱟᱹᱠᱛᱤ ᱠᱟᱱᱟ᱾ ᱟᱨ ᱥᱟᱱᱟᱢ ᱠᱷᱚᱱ ᱞᱟᱦᱟ ᱨᱮ ᱱᱤᱛᱚᱜ ᱫᱚᱵᱚᱱ ᱵᱟᱲᱟᱭᱟ ᱵᱩᱨᱡᱽ ᱠᱷᱟᱞᱤᱯᱷᱟ ᱨᱮ ᱡᱟᱦᱟᱸ ᱢᱚᱛᱞᱚᱵ ᱛᱤᱱᱟᱹᱜ ᱛᱟᱞᱟ ᱢᱮᱱᱟᱜᱼᱟ, ᱡᱮᱥᱮ ᱩᱥᱩᱞ ᱠᱮ ᱵᱟᱨᱮ ᱛᱮᱧ ᱞᱟᱹᱭᱟᱫ ᱯᱮᱭᱟ ᱛᱤᱱᱟᱹᱜ ᱛᱟᱞᱟ ᱢᱮᱱᱟᱜᱼᱟ, ᱛᱚ ᱚᱱᱟ ᱢᱮᱱᱟᱜᱼᱟ 163, ᱡᱟᱦᱟᱸ ᱨᱮ 58 ᱴᱤ ᱞᱤᱯᱷᱴ ᱢᱮᱱᱟᱜᱼᱟ ᱟᱨ 2957 ᱯᱟᱨᱠᱤᱝ ᱥᱯᱮᱥ ᱢᱮᱱᱟᱜᱼᱟ᱾ ᱟᱜᱟᱨ ᱦᱳᱴᱮᱞ ᱨᱮᱱᱟᱜ ᱵᱚᱱ ᱠᱟᱛᱷᱟᱭᱟ ᱛᱚ 304 ᱦᱳᱴᱮᱞ ᱢᱮᱱᱟᱜᱼᱟ ᱟᱨ 900 ᱟᱯᱟᱨᱴᱢᱮᱱᱴ ᱢᱮᱱᱟᱜᱼᱟ ᱵᱩᱨᱡᱽ ᱠᱷᱟᱞᱤᱯᱷᱟ ᱠᱮ ᱟᱱᱫᱟᱨ ᱨᱮ᱾ ᱟᱨ ᱱᱤᱛᱚᱜ ᱫᱚᱵᱚᱱ ᱵᱟᱲᱟᱭᱟ ᱠᱤ ᱵᱩᱨᱡᱽ ᱠᱷᱟᱞᱤᱯᱷᱟ ᱨᱮᱭᱟᱜ ᱧᱩᱛᱩᱢ ᱞᱟᱦᱟ ᱪᱮᱫ ᱛᱟᱦᱮᱸ ᱠᱟᱱᱟ ᱟᱨ ᱪᱮᱫ ᱠᱷᱟᱹᱛᱤᱨ ᱛᱮ ᱵᱩᱨᱡᱽ ᱠᱷᱟᱞᱤᱯᱷᱟ ᱨᱮᱠᱚ ᱵᱚᱫᱞᱟ ᱠᱮᱫᱟ᱾ ᱵᱩᱨᱡᱽ ᱠᱷᱟᱞᱤᱯᱷᱟ ᱨᱮᱭᱟᱜ ᱧᱩᱛᱩᱢ ᱞᱟᱦᱟ ᱫᱚ ᱛᱟᱦᱮᱸ ᱠᱟᱱᱟ ᱵᱩᱨᱡᱽ ᱫᱩᱵᱟᱭ, ᱞᱮᱠᱤᱱ ᱚᱸᱰᱮ ᱨᱮᱱ ᱨᱟᱥᱴᱨᱚᱯᱚᱛᱤ ᱡᱟᱦᱟᱸᱭᱟᱜ ᱧᱩᱛᱩᱢ ᱫᱚ ᱛᱟᱦᱮᱸ ᱠᱟᱱᱟ ᱵᱤᱱ ᱡᱟᱭᱮᱫ ᱟᱞ, ᱩᱱᱤᱭᱟᱜ ᱥᱚᱢᱢᱟᱱ ᱨᱮ ᱱᱚᱣᱟ ᱨᱮᱭᱟᱜ ᱧᱩᱛᱩᱢ ᱫᱚᱠᱚ ᱵᱚᱫᱞᱟ ᱠᱮᱫᱟ ᱵᱩᱨᱡᱽ ᱠᱷᱟᱞᱤᱯᱷᱟ᱾ ᱡᱮᱭᱥᱮ ᱟᱯᱮ ᱡᱚᱛᱚ ᱦᱚᱲᱤᱧ ᱞᱟᱹᱭᱟᱫ ᱯᱮᱭᱟ ᱵᱩᱨᱡᱽ ᱠᱷᱟᱞᱤᱯᱷᱟ ᱨᱮᱭᱟᱜ ᱩᱸᱪᱟᱭ ᱛᱤᱱᱟᱹᱜ ᱢᱮᱱᱟᱜᱼᱟ, ᱛᱤᱱᱟᱹᱜ ᱚᱸᱰᱮ ᱛᱤᱱᱟᱹᱜ ᱛᱟᱞᱟ ᱢᱮᱱᱟᱜᱼᱟ, ᱛᱤᱱᱟᱹᱜ ᱯᱟᱨᱠᱤᱝ ᱥᱯᱮᱥ ᱢᱮᱱᱟᱜᱼᱟ᱾ ᱵᱩᱨᱡᱽ ᱠᱷᱟᱞᱤᱯᱷᱟ ᱨᱮ ᱡᱟᱦᱟᱸ ᱛᱤᱱᱟᱹᱜ ᱮᱥᱤ ᱞᱟᱜᱟᱣ ᱠᱟᱱᱟ ᱥᱮ, ᱚᱱᱟ ᱨᱮ ᱢᱤᱫ ᱥᱟᱞ ᱨᱮ ᱢᱚᱛᱞᱚᱵ ᱤᱱᱟᱹᱜ ᱫᱟᱜ ᱚᱱᱟ ᱨᱮ ᱠᱷᱚᱨᱪᱟᱜ ᱠᱟᱱᱟ ᱠᱤ ᱛᱤᱱᱟᱹᱜ ᱚᱞᱤᱢᱯᱤᱠᱥ ᱠᱷᱮᱞ, ᱡᱟᱦᱟᱸ ᱫᱚ ᱟᱯᱮ ᱯᱮ ᱵᱟᱲᱟᱭᱟ ᱥᱟᱭᱟᱫ ᱚᱞᱤᱢᱯᱤᱠ ᱠᱷᱮᱞ ᱨᱮ ᱛᱤᱱᱟᱹᱜ ᱯᱟᱸᱪᱴᱤ ᱥᱩᱭᱢᱤᱝ ᱯᱩᱞ ᱨᱮ ᱫᱟᱜ ᱦᱩᱭ ᱫᱟᱲᱮᱭᱟᱜᱼᱟ, ᱛᱚ ᱤᱱᱟᱹᱜ ᱫᱟᱜ ᱚᱱᱟ ᱢᱤᱫ ᱥᱟᱞ ᱨᱮ ᱚᱱᱟ ᱮᱥᱤ ᱨᱮ ᱠᱷᱟᱹᱞᱤ ᱠᱷᱚᱨᱪᱟᱜ ᱠᱟᱱᱟ, ᱵᱩᱨᱡᱽ ᱠᱷᱟᱞᱤᱯᱷᱟ ᱨᱮ ᱡᱟᱦᱟᱸ ᱮᱥᱤ ᱢᱮᱱᱟᱜᱼᱟ ᱚᱱᱟ ᱨᱮ᱾ ᱟᱨ ᱯᱷᱨᱮᱱᱰᱥ, ᱥᱟᱱᱟᱢ ᱠᱷᱚᱱ ᱦᱟᱦᱟᱲᱟ ᱠᱟᱛᱷᱟ ᱫᱚ ᱱᱚᱣᱟ ᱠᱟᱱᱟ ᱠᱤ ᱵᱩᱨᱡᱽ ᱠᱷᱟᱞᱤᱯᱷᱟ ᱤᱱᱟᱹᱜ ᱢᱟᱨᱟᱝ ᱢᱮᱱᱟᱜᱼᱟ ᱠᱤ ᱟᱢ ᱱᱚᱣᱟ 95 ᱠᱤᱞᱳᱢᱤᱴᱟᱨ ᱫᱩᱨᱤ ᱠᱷᱚᱱ ᱦᱚᱸ ᱢᱚᱛᱞᱚᱵ ᱮᱢ ᱧᱮᱞ ᱧᱟᱢ ᱫᱟᱲᱮᱭᱟᱜᱼᱟ, ᱢᱚᱛᱞᱚᱵ 95 ᱠᱤᱞᱳᱢᱤᱴᱟᱨ ᱫᱩᱨ ᱠᱷᱚᱱ ᱦᱚᱸ ᱱᱚᱣᱟ ᱧᱮᱞ ᱧᱟᱢᱚᱜ ᱠᱟᱱᱟ᱾ ᱟᱨ ᱡᱟᱵ ᱵᱩᱨᱡᱽ ᱠᱷᱟᱞᱤᱯᱷᱟ ᱨᱮᱭᱟᱜ ᱪᱳᱴᱤ ᱢᱚᱛᱞᱚᱵ ᱥᱟᱱᱟᱢ ᱠᱷᱚᱱ ᱪᱮᱛᱟᱱ ᱛᱟᱞᱟ ᱨᱮᱢ ᱫᱮᱡᱚᱜᱼᱟ, ᱛᱚ ᱱᱚᱣᱟ ᱨᱮᱭᱟᱜ ᱯᱚᱲᱚᱥᱤ ᱫᱮᱥ ᱭᱟᱱᱤ ᱤᱨᱟᱱ ᱦᱚᱸ ᱚᱸᱰᱮ ᱠᱷᱚᱱ ᱧᱮᱞ ᱧᱟᱢᱚᱜ ᱠᱟᱱᱟ, ᱯᱩᱨᱟᱹ ᱥᱟᱯ ᱥᱟᱯ ᱮᱱᱰ ᱠᱞᱤᱭᱟᱨ᱾ ᱛᱚ ᱯᱷᱨᱮᱱᱰᱥ, ᱛᱤᱦᱤᱧᱟᱜ ᱵᱷᱤᱰᱤᱭᱳ ᱨᱮᱵᱚᱱ ᱵᱟᱲᱟᱭ ᱠᱮᱫᱟ ᱵᱩᱨᱡᱽ ᱠᱷᱟᱞᱤᱯᱟ ᱨᱮᱭᱟᱜ ᱛᱷᱚᱲᱟ ᱪᱷᱳᱴᱟ ᱢᱳᱴᱟ ᱤᱱᱴᱨᱳᱰᱟᱠᱥᱚᱱ᱾ ᱟᱨᱦᱚᱸ ᱟᱜᱟᱨ ᱤᱧ ᱱᱚᱝᱠᱟᱱᱟᱜ ᱜᱮ ᱵᱷᱤᱰᱤᱭᱳ ᱟᱹᱜᱩ ᱞᱟᱹᱜᱤᱫ ᱯᱮ ᱛᱷᱚᱲᱟ ᱜᱟᱱ ᱮᱯᱨᱤᱥᱤᱭᱮᱴ ᱠᱤᱫᱤᱧᱟ, ᱢᱮᱱᱠᱷᱟᱱ ᱟᱨᱦᱚᱸ ᱱᱚᱝᱠᱟᱱᱟᱜ ᱜᱮ ᱵᱮᱥᱴ ᱵᱮᱥᱴ ᱵᱷᱤᱰᱤᱭᱳ ᱟᱯᱮ ᱥᱟᱢᱟᱝ ᱨᱮ, ᱟᱯᱮ ᱛᱟᱞᱟᱨᱮ ᱟᱹᱜᱩᱭᱟ᱾ ᱟᱨ ᱱᱤᱛ ᱦᱟᱹᱵᱤᱡ ᱛᱮ ᱱᱚᱣᱟ ᱵᱷᱤᱰᱤᱭᱳ ᱧᱮᱞ ᱞᱟᱹᱜᱤᱫ ᱛᱮ ᱟᱯᱮ ᱡᱚᱛᱚ ᱠᱚ ᱟᱹᱰᱤ ᱟᱹᱰᱤ ᱥᱟᱨᱦᱟᱣ᱾